ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱮᱦᱮᱧ ᱫᱚ ᱢᱤᱱᱟᱹᱧᱟ 2 ᱱᱚᱝ ᱠᱟᱞᱵᱟᱨᱤ ᱥᱚᱫᱮᱢᱯᱩᱨᱤ ᱵᱟᱯᱛᱤᱥ ᱢᱟᱱᱰᱤᱨ ᱨᱮ᱾ ᱪᱮᱫᱟᱜ ᱡᱮ ᱱᱚᱣᱟ ᱫᱚ ᱢᱤᱫᱴᱮᱱ ᱱᱟᱣᱟ ᱢᱟᱱᱰᱤᱨ ᱠᱟᱱᱟ᱾ ᱟᱫᱚ ᱱᱚᱜᱼᱚᱭ ᱱᱤᱛᱚᱜ ᱫᱚ ᱱᱚᱣᱟ ᱤᱭᱟᱹ ᱥᱮᱫ ᱤᱧ ᱦᱮᱡ ᱠᱟᱱᱟ, ᱪᱮᱫ ᱠᱚ ᱢᱮᱛᱟᱜ ᱠᱟᱱᱟ ᱱᱚᱣᱟ ᱫᱚ, ᱢᱤᱫᱴᱮᱱ ᱨᱤᱡᱟᱨᱵᱷ ᱥᱮᱫ᱾ ᱟᱨ ᱧᱮᱞ ᱦᱚᱪᱚ ᱵᱚᱱᱟ ᱡᱮ ᱛᱤᱱ ᱢᱟᱨᱟᱝ ᱨᱤᱡᱟᱨᱵᱷ ᱢᱮᱱᱟᱜᱼᱟ ᱟᱨ ᱱᱚᱰᱮ ᱪᱮᱫ ᱞᱮᱠᱟ ᱦᱟᱥᱟ ᱠᱚ ᱫᱚᱠᱷᱚᱞ ᱠᱟᱫᱟ᱾ ᱛᱚ ᱱᱚᱜᱼᱚᱭ ᱯᱮ ᱧᱮᱞ ᱮᱫᱟ, ᱱᱚᱜᱼᱚ ᱱᱚᱣᱟ ᱠᱚᱫᱚ ᱠᱚ ᱫᱚᱠᱷᱚᱞ ᱠᱟᱫᱟ ᱟᱨ ᱡᱚᱛᱚ ᱢᱟᱹᱞᱤᱠ ᱢᱮᱱᱟᱜ ᱠᱚᱣᱟ᱾ ᱟᱨ ᱱᱚᱰᱮ ᱫᱚ ᱵᱚᱞᱮ ᱪᱮᱫ ᱠᱚ ᱪᱚᱝ ᱠᱚ ᱮᱨ ᱵᱟᱲᱟᱣ ᱠᱟᱫᱟ, ᱵᱟᱝ ᱡᱟᱱᱟᱢ ᱠᱟᱱᱟ᱾ ᱟᱨ ᱯᱮ ᱧᱮᱞ ᱮᱫᱟ ᱦᱟᱱᱮ ᱦᱟᱱᱠᱟᱛᱮ ᱛᱩᱲᱤ ᱠᱚ ᱪᱟᱥ ᱠᱟᱫᱟ᱾ ᱟᱨ ᱦᱟᱱᱟ ᱫᱚ ᱯᱩᱨᱟᱹ ᱨᱤᱡᱟᱨᱵᱷ ᱠᱟᱱᱟ, ᱦᱟᱱᱛᱮ ᱦᱟᱱᱟ ᱠᱚᱫᱚ, ᱦᱟᱱᱮ ᱯᱮ ᱧᱮᱞᱮᱫ ᱠᱟᱱ, ᱱᱚᱣᱟ ᱠᱚᱫᱚ ᱢᱟᱱᱮ ᱨᱤᱡᱟᱨᱵᱷ ᱠᱟᱱᱟ᱾ ᱱᱤᱛ ᱦᱚᱸ ᱚᱠᱚᱭ ᱠᱚᱪᱚᱝ ᱠᱚ ᱮᱥᱮᱫ ᱠᱟᱜ ᱜᱮᱭᱟ, ᱢᱮᱱᱠᱷᱟᱱ ᱪᱮᱫ ᱦᱚᱸ ᱵᱟᱠᱚ ᱪᱤᱠᱟᱹ ᱫᱟᱲᱮ ᱠᱟᱣᱫᱟ, ᱵᱟᱠᱚ ᱥᱟᱯᱷᱟ ᱫᱟᱲᱮ ᱠᱟᱣᱫᱟ᱾ ᱟᱨ ᱱᱚᱰᱮ ᱢᱤᱫᱴᱮᱡ ᱤᱧ ᱧᱮᱞ ᱮᱫᱟ ᱡᱮ ᱟᱹᱰᱤ ᱛᱟᱹᱯᱤᱥ ᱜᱮ ᱛᱩᱲᱤ ᱦᱩᱭ ᱠᱟᱱᱟ᱾ ᱱᱚᱜᱼᱚᱭ ᱯᱮ ᱧᱮᱞ ᱮᱫᱟ, ᱱᱚᱣᱟ ᱠᱚᱫᱚ ᱮᱨ ᱨᱮ ᱵᱚᱞᱮ ᱛᱟᱭᱚᱢ ᱮᱱᱟ, ᱢᱮᱱᱠᱷᱟᱱ ᱮᱱᱦᱚᱸ ᱛᱟᱹᱯᱤᱥ ᱜᱮ ᱦᱩᱭ ᱠᱟᱱᱟ᱾ ᱱᱚᱜᱼᱚᱭ ᱱᱚᱣᱟ ᱛᱩᱲᱤ ᱟᱹᱰᱤ ᱢᱚᱡᱽ ᱦᱩᱭ ᱠᱟᱱᱟ ᱟᱨ ᱱᱩᱠᱩ ᱠᱚ ᱪᱟᱥ ᱠᱟᱫᱟ ᱟᱹᱰᱤ ᱢᱟᱨᱟᱝ ᱛᱮ᱾ ᱱᱚᱰᱮᱧ ᱧᱮᱞ ᱦᱚᱪᱚᱭᱮᱫ ᱵᱚᱱᱟ, ᱱᱚᱰᱮ ᱯᱨᱟᱭ 15 ᱵᱤᱜᱷᱟᱹ ᱜᱟᱱ ᱨᱮ ᱱᱚᱣᱟ ᱛᱩᱲᱤ ᱢᱮᱱᱟᱜᱼᱟ᱾ ᱱᱚᱜᱼᱚᱭ ᱧᱮᱞ ᱯᱮ᱾ ᱟᱨ ᱱᱚᱣᱟ ᱛᱩᱲᱤ ᱛᱤᱱᱟᱹᱜ ᱛᱮ ᱦᱩᱭᱩᱜᱼᱟ, ᱤᱧ ᱡᱚᱠᱷᱟ ᱞᱮᱜᱟᱜ ᱟᱹᱧ᱾ ᱛᱚ ᱱᱚᱜᱼᱚᱭ ᱯᱮ ᱧᱮᱞ ᱮᱫᱟ, ᱛᱷᱚᱲᱟ ᱵᱟᱠᱷᱟᱡ ᱤᱧᱟᱹᱜ ᱦᱟᱛᱞᱟᱜ ᱱᱮ ᱱᱤᱱᱟᱹᱜ ᱩᱥᱩᱞ ᱢᱮᱱᱟᱜᱼᱟ, ᱢᱟᱱᱮ ᱟᱫᱚ ᱩᱱᱟᱹᱜ ᱛᱟᱹᱯᱤᱥ ᱦᱩᱭᱩᱜ ᱠᱟᱱᱟ᱾ ᱟᱨ ᱱᱚᱣᱟ ᱱᱟᱣᱟ ᱡᱟᱭᱜᱟ ᱨᱮ ᱪᱮᱫ ᱦᱚᱸ ᱨᱟᱱ ᱥᱮ ᱠᱷᱟᱨ ᱤᱭᱩᱨᱤᱭᱟ ᱪᱮᱫ ᱠᱚᱦᱚᱸ ᱵᱟᱝ ᱡᱟᱹᱨᱩᱲ ᱠᱟᱱᱟ ᱟᱨ ᱟᱹᱰᱤ ᱢᱚᱡᱽ ᱪᱟᱥ ᱦᱩᱭᱩᱜ ᱠᱟᱱᱟ᱾ ᱛᱚᱵᱮ ᱱᱚᱣᱟ ᱱᱟᱣᱟ ᱦᱟᱥᱟ ᱨᱮ ᱢᱟᱱᱮ ᱡᱟᱦᱟᱱᱟᱜ ᱜᱮᱠᱚ ᱪᱟᱥᱮᱫ ᱠᱟᱱ ᱟᱹᱰᱤ ᱛᱟᱹᱯᱤᱥ ᱜᱮ ᱦᱩᱭᱩᱜ ᱠᱟᱱᱟ ᱟᱨ ᱟᱹᱰᱤ ᱢᱚᱡᱽ ᱦᱩᱭᱩᱜ ᱠᱟᱱᱟ᱾ ᱟᱨ ᱱᱚᱰᱮᱱᱟᱜ ᱢᱟᱱᱮ ᱯᱨᱚᱫᱷᱟᱱ ᱠᱷᱮᱛᱤ ᱦᱤᱥᱟᱹᱵ ᱛᱮ ᱫᱚ ᱠᱟᱱᱟ ᱱᱚᱣᱟ ᱛᱩᱲᱤ᱾ ᱟᱨ ᱤᱱᱟᱹ ᱥᱟᱶᱛᱮ ᱨᱟᱦᱮᱲ ᱠᱚᱦᱚᱸ ᱠᱚ ᱨᱚᱦᱚᱭᱮᱫ ᱠᱟᱱ ᱜᱮᱭᱟ ᱥᱮᱠᱚ ᱮᱨᱮᱫ ᱠᱟᱱ ᱜᱮᱭᱟ᱾ ᱟᱨ ᱢᱮᱱᱟ ᱚᱠᱟ ᱫᱚ ᱴᱤᱥᱤᱭᱟᱹ ᱠᱚ ᱢᱮᱛᱟᱜ ᱠᱟᱱ, ᱟᱨ ᱤᱱᱟᱹ ᱠᱷᱚᱱ ᱮᱴᱟᱜ ᱮᱴᱟᱜ ᱪᱟᱥ ᱦᱚᱸ ᱱᱚᱰᱮ ᱠᱚ ᱪᱟᱥ ᱮᱫᱟ᱾ ᱢᱮᱱᱠᱷᱟᱱ ᱯᱨᱚᱫᱷᱟᱱ ᱦᱤᱥᱟᱹᱵ ᱛᱮᱫᱚ ᱛᱩᱲᱤ ᱠᱟᱱ ᱜᱮᱭᱟ ᱟᱨ ᱱᱚᱣᱟ ᱫᱚ ᱟᱹᱰᱤ ᱛᱟᱹᱯᱤᱥ ᱜᱮ ᱦᱩᱭᱩᱜ ᱠᱟᱱᱟ᱾ ᱱᱚᱛᱮ ᱚᱵᱚᱥᱥᱚ ᱱᱩᱠᱩ ᱜᱚᱲᱚᱢ ᱵᱟᱵᱟ ᱦᱚᱸᱠᱚ ᱦᱤᱡᱩᱜ ᱜᱮᱭᱟ᱾ ᱱᱚᱜᱼᱚᱭ ᱯᱟᱸᱡᱟ ᱛᱮᱦᱮᱧ ᱟᱹᱭᱩᱵ ᱠᱚ ᱦᱮᱡ ᱞᱮᱱᱟ, ᱱᱚᱝᱠᱟᱛᱮ ᱠᱚ ᱞᱟᱹᱭᱫᱟ, ᱚᱱᱠᱟ ᱛᱮᱠᱚ ᱪᱟᱞᱟᱣ ᱮᱱᱟ᱾ ᱱᱚᱜᱼᱚᱭ ᱯᱮ ᱧᱮᱞ ᱮᱫᱟ, ᱱᱚᱣᱟ ᱫᱚᱠᱚ ᱞᱮᱵᱮᱫ ᱵᱷᱤᱸᱫᱟᱹᱲ ᱠᱟᱫᱟ, ᱱᱚᱣᱟ ᱠᱚᱫᱚ ᱞᱮᱵᱮᱫ ᱵᱷᱤᱸᱫᱟᱹᱲᱟᱜ ᱠᱟᱱᱟ᱾ ᱟᱫᱚ ᱴᱷᱤᱠ ᱜᱮᱭᱟ, ᱟᱹᱛᱩ ᱦᱚᱸ ᱛᱷᱚᱲᱟᱧ ᱩᱫᱩᱜ ᱟᱵᱚᱱᱟ ᱟᱨ ᱧᱮᱞ ᱞᱟᱹᱜᱤᱫ ᱵᱚᱱ ᱠᱩᱨᱩᱢᱩᱴᱩᱭᱟ ᱟᱹᱛᱩ ᱦᱚᱸ᱾ ᱱᱚᱜᱼᱚᱭ ᱪᱟᱥ ᱯᱮ ᱧᱮᱞ ᱮᱫᱟ, ᱟᱨ ᱟᱹᱰᱤ ᱞᱟᱹᱴᱩ ᱞᱟᱹᱴᱩ ᱫᱟᱨᱮ ᱠᱚᱠᱚ ᱫᱚᱠᱷᱚᱞ ᱠᱟᱫᱟ ᱥᱮ ᱠᱚ ᱢᱟᱜ ᱠᱮᱫᱟ, ᱥᱮ ᱠᱚ ᱢᱟᱜ ᱤᱭᱟᱹ ᱠᱟᱫᱟ, ᱵᱷᱤᱸᱫᱟᱹᱲ ᱠᱮᱫᱟ, ᱡᱮᱨᱮᱫ ᱜᱤᱰᱤᱭᱮᱫᱟ ᱠᱚ᱾ ᱱᱚᱣᱟ ᱠᱚᱨᱮ ᱪᱟᱥ ᱟᱹᱣᱨᱤ ᱠᱚ ᱞᱟᱜᱟᱣᱟ᱾ ᱱᱚᱰᱮ ᱫᱚ ᱪᱮᱫ ᱫᱟᱹᱞ ᱵᱟᱝ ᱠᱚ ᱢᱮᱛᱟᱫᱤᱧ, ᱞᱟᱹᱭ ᱟᱹᱫᱤᱧᱟ, ᱚᱱᱟ ᱠᱚ ᱮᱨ ᱠᱟᱫᱟ ᱵᱚᱞᱮ᱾ ᱟᱨ ᱦᱟᱱᱟ ᱠᱚᱨᱮ ᱫᱚ ᱜᱚᱴᱟ ᱨᱤᱡᱟᱨᱵᱷ ᱜᱮ ᱢᱮᱱᱟᱜᱼᱟ᱾ ᱟᱫᱚ ᱮᱱᱦᱚᱸ ᱠᱚ ᱫᱚᱠᱷᱚᱞ ᱠᱟᱫᱟ, ᱥᱮ ᱢᱟᱱᱮ ᱠᱚ ᱮᱥᱮᱫ ᱵᱟᱲᱟᱣ ᱠᱟᱫᱟ᱾ ᱞᱟᱹᱴᱩ ᱞᱟᱹᱴᱩ ᱫᱟᱨᱮ ᱛᱮᱠᱚ ᱢᱟᱜ ᱠᱮᱫᱟ, ᱢᱮᱱᱠᱷᱟᱱ ᱮᱵᱷᱤᱠᱥᱚᱱ ᱠᱷᱟᱹᱛᱤᱨ ᱛᱮᱠᱚ ᱰᱷᱤᱞᱟᱹᱣ ᱦᱟᱛᱟᱲ ᱠᱟᱫᱟ᱾ ᱟᱨ ᱚᱱᱠᱟ ᱠᱚ ᱩᱴᱠᱟᱹᱣ ᱵᱟᱲᱟ ᱞᱮᱫᱟ ᱫᱟᱨᱮ ᱠᱚᱫᱚ ᱩᱱ ᱥᱚᱢᱚᱭ, ᱛᱤᱨᱮᱠᱚ ᱫᱚᱠᱷᱚᱞᱟ ᱩᱱ ᱥᱚᱢᱚᱭ, ᱱᱚᱜᱼᱚ ᱱᱚᱝᱠᱟ᱾ ᱟᱫᱚ ᱟᱹᱛᱩ ᱦᱚᱸᱧ ᱧᱮᱞ ᱦᱚᱪᱚ ᱵᱚᱱᱟ᱾ ᱱᱚᱰᱮ ᱫᱚ ᱚᱱᱠᱟ ᱢᱚᱡᱽ ᱟᱹᱛᱩ ᱵᱟᱝ ᱦᱩᱭ ᱠᱟᱱᱟ, ᱱᱟᱣᱟ ᱟᱹᱛᱩ ᱠᱟᱱᱟ᱾ ᱛᱚ ᱫᱮᱞᱟ ᱦᱟᱸᱜ ᱵᱚᱱ ᱧᱮᱞ ᱤᱫᱤᱭᱟ᱾